30ᱥᱮ ᱡᱩᱱ ᱟᱨ ᱱᱤᱭᱟᱹ ᱡᱩᱱ ᱢᱟᱹᱦᱱᱟᱹ ᱟᱹᱰᱤ ᱤᱢᱯᱚᱨᱴᱮᱱᱴ ᱜᱮᱭᱟ ᱟᱵᱚ ᱥᱟᱱᱛᱟᱲ ᱠᱚ ᱞᱟᱹᱜᱤᱫ ᱫᱚ᱾ ᱡᱩᱱ ᱢᱟᱹᱦᱱᱟᱹ ᱵᱚᱞᱚ ᱞᱮᱱᱠᱷᱟᱱ ᱜᱮ ᱢᱤᱢᱤᱫ ᱜᱚᱴᱮᱱ ᱛᱟᱹᱨᱤᱠᱷ ᱟᱵᱚ ᱴᱷᱮᱱ ᱦᱩᱞ ᱞᱮᱠᱟᱜᱮ ᱥᱮᱴᱮᱨᱚᱜᱼᱟ, ᱱᱚᱝᱠᱟ ᱵᱚᱱ ᱵᱤᱪᱟᱹᱨ ᱢᱟ᱾ ᱡᱮ ᱢᱤᱢᱤᱫ ᱜᱚᱴᱮᱱ ᱫᱤᱱ ᱨᱮ ᱟᱵᱚ 30ᱥᱮ ᱡᱩᱱ ᱞᱟᱹᱜᱤᱫ ᱪᱮᱫ ᱵᱚᱱ ᱪᱮᱠᱟ ᱠᱮᱫᱟ, ᱥᱮ ᱜᱚᱴᱟ ᱵᱚᱪᱷᱚᱨ ᱨᱮ 30ᱥᱮ ᱡᱩᱱ ᱥᱤᱫᱩ ᱠᱟᱹᱱᱦᱩ ᱢᱩᱨᱢᱩ ᱛᱟᱹᱠᱤᱱ ᱡᱟᱦᱟᱸ ᱟᱹᱠᱤᱱᱟᱜ ᱦᱚᱠ ᱟᱹᱭᱫᱟᱹᱨ ᱞᱟᱹᱜᱤᱫ ᱠᱤᱱ ᱞᱟᱹᱲᱦᱟᱹᱭᱚᱜ ᱠᱟᱱ ᱛᱟᱦᱮᱱᱟ, ᱥᱮ ᱠᱤᱱ ᱞᱟᱹᱲᱦᱟᱹᱭ ᱞᱮᱱ ᱟᱨ ᱦᱚᱠ ᱚᱫᱷᱤᱠᱟᱨ ᱞᱟᱹᱜᱤᱫ ᱠᱤᱱ ᱧᱟᱢ ᱞᱮᱫ ᱥᱟᱱᱟᱢ ᱥᱟᱱᱛᱟᱲ ᱠᱚ ᱞᱟᱹᱜᱤᱫ, ᱚᱱᱟ ᱫᱚ ᱦᱩᱭᱩᱜ ᱠᱟᱱᱟ ᱥᱟᱱᱛᱟᱞ ᱯᱟᱨᱜᱟᱱᱟ ᱴᱮᱱᱮᱱᱥᱤ ᱮᱠᱴ, ᱡᱟᱦᱟᱸ ᱠᱷᱟᱹᱛᱤᱨ ᱛᱮ ᱵᱨᱤᱴᱤᱥ ᱦᱚᱸ ᱵᱨᱤᱴᱤᱥ ᱟᱵᱚ ᱠᱚᱣᱟᱜ ᱡᱩᱢᱤ ᱡᱟᱭᱜᱟ ᱵᱟᱝ ᱠᱚ ᱫᱚᱦᱚ ᱫᱟᱲᱮ ᱠᱟᱣᱫᱟ ᱟᱨ ᱫᱤᱥᱚᱢ ᱞᱟᱹᱜᱤᱫ ᱦᱚᱸ ᱢᱟᱭᱟᱝ ᱠᱤᱱ ᱟᱞᱟᱭ ᱞᱮᱫᱼᱟ᱾ ᱛᱚ ᱢᱟᱲᱟᱝ ᱛᱮᱦᱮᱧ 5 ᱛᱟᱹᱨᱤᱠᱷ ᱠᱟᱱᱟ, ᱟᱨ 5 ᱛᱟᱹᱨᱤᱠᱷ ᱨᱮᱭᱟᱜ ᱪᱮᱫ ᱪᱮᱠᱟᱭᱮᱱᱟ, ᱱᱚᱣᱟ ᱦᱩᱞ ᱞᱮᱠᱟ ᱟᱵᱚ ᱪᱮᱫ ᱵᱚ ᱪᱮᱠᱟ ᱫᱟᱲᱮᱭᱟᱜᱼᱟ, ᱛᱮᱦᱮᱧᱟᱜ ᱱᱚᱣᱟ ᱫᱤᱱ ᱜᱮ ᱤᱧᱤᱧ ᱵᱟᱪᱷᱟᱣ ᱟᱠᱟᱫᱼᱟ᱾ ᱟᱨ ᱵᱚᱱ ᱵᱟᱪᱷᱟᱣ ᱵᱚᱱ ᱱᱚᱝᱠᱟ ᱯᱨᱚᱛᱮᱠᱴᱤ ᱛᱟᱹᱨᱤᱠᱷ ᱜᱮ ᱱᱚᱣᱟ ᱡᱩᱱ ᱢᱟᱹᱦᱱᱟᱹ ᱨᱮᱭᱟᱜ᱾ ᱢᱟᱲᱟᱝ ᱵᱮᱥ ᱠᱚᱭᱮᱠᱴᱤ ᱯᱷᱳᱴᱳᱧ ᱩᱫᱩᱜ ᱟᱯᱮ ᱠᱟᱱᱟ, ᱡᱟᱦᱟᱸ ᱯᱷᱳᱴᱳ ᱫᱚ ᱟᱯᱮ ᱥᱠᱨᱤᱱ ᱨᱮᱯᱮ ᱧᱮᱞ ᱧᱟᱢᱮᱫ ᱠᱟᱱᱟ᱾ ᱢᱟᱲᱟᱝ ᱱᱚᱜᱼᱚᱭ ᱡᱟᱦᱟᱸ ᱯᱷᱳᱴᱳ ᱯᱮ ᱧᱮᱞᱮᱫ ᱠᱟᱱ, ᱱᱤᱭᱟᱹ ᱫᱚ ᱱᱟᱦᱟᱜ ᱠᱮᱱᱫᱨᱤᱭᱚ ᱥᱟᱨᱱᱟ ᱥᱛᱷᱚᱞ ᱨᱮᱭᱟᱜ ᱢᱤᱫᱴᱟᱝ ᱵᱤᱞᱰᱤᱝ ᱠᱟᱱᱟ᱾ ᱟᱨ ᱯᱷᱞᱟᱭᱳᱵᱷᱟᱨ ᱥᱟᱢᱟᱝ ᱨᱮ ᱡᱟᱦᱟᱸ ᱨᱮᱞᱤᱠᱮᱴ ᱠᱚᱯᱮ ᱧᱮᱞ ᱧᱟᱢ ᱮᱫᱟ, ᱚᱱᱟ ᱯᱷᱳᱴᱳ ᱠᱟᱱᱟ᱾ ᱟᱨ ᱵᱟᱹᱠᱤ ᱯᱷᱳᱴᱳ ᱫᱚ ᱱᱚᱣᱟ ᱥᱟᱨᱱᱟ ᱥᱛᱷᱚᱞ ᱨᱮᱭᱟᱜ ᱵᱤᱞᱰᱤᱝ ᱨᱮᱭᱟᱜ, ᱱᱤᱭᱟᱹ ᱵᱤᱞᱰᱤᱝ ᱠᱟᱱ ᱜᱮᱭᱟ, ᱢᱟᱱᱮ ᱥᱟᱨᱱᱟ ᱡᱟᱦᱟᱸ ᱡᱟᱦᱮᱨ ᱵᱚᱱ ᱢᱮᱱ ᱫᱟᱲᱮᱭᱟᱜᱼᱟ, ᱚᱸᱰᱮᱱᱟᱜ ᱵᱤᱞᱰᱤᱝ ᱠᱟᱱ ᱜᱮᱭᱟ ᱱᱤᱭᱟᱹ ᱫᱚ᱾ ᱟᱨ ᱱᱤᱛᱚᱜ ᱱᱟᱜ ᱡᱟᱦᱟᱸ ᱯᱷᱳᱴᱳ ᱯᱮ ᱧᱮᱞᱮᱫ ᱠᱟᱱ, ᱱᱚᱣᱟ ᱫᱚ ᱦᱩᱭᱩᱜ ᱠᱟᱱᱟ ᱠᱮᱫᱟᱨᱱᱟᱛᱷ ᱨᱮᱭᱟᱜ ᱯᱷᱳᱴᱳ᱾ ᱧᱮᱞ ᱠᱟᱛᱮ ᱜᱮᱯᱮ ᱵᱩᱡᱷᱟᱹᱣ ᱫᱟᱲᱮᱭᱟᱜ ᱠᱟᱱᱟ ᱡᱮ ᱱᱩᱭ ᱫᱚ ᱠᱚᱞᱯᱚᱱᱟ ᱥᱚᱨᱮᱱ ᱠᱟᱱᱟ ᱟᱨ ᱱᱩᱭ ᱫᱚ ᱦᱮᱢᱚᱱᱛ ᱥᱚᱨᱮᱱ ᱠᱟᱱᱟᱭ᱾ ᱟᱡ ᱨᱮᱱ ᱵᱟᱨᱭᱟ ᱠᱚᱲᱟ ᱜᱤᱫᱽᱨᱟᱹ ᱥᱚᱸᱜᱮ ᱛᱮ ᱯᱚᱨᱤᱵᱟᱨ, ᱯᱩᱨᱟᱹ ᱯᱚᱨᱤᱵᱟᱨ ᱜᱮ ᱩᱱᱠᱩ ᱫᱚ ᱠᱮᱫᱟᱨᱱᱟᱛᱷ ᱨᱮ ᱫᱟᱬᱟᱱ ᱠᱚ ᱪᱟᱞᱟᱣ ᱟᱠᱟᱱᱟ᱾ ᱛᱟᱦᱞᱮ ᱱᱚᱣᱟ ᱠᱮᱫᱟᱨᱱᱟᱛᱷ ᱟᱨ ᱱᱤᱭᱟᱹ ᱥᱟᱨᱱᱟ ᱥᱛᱷᱚᱞ ᱥᱚᱸᱜᱮ, ᱱᱤᱭᱟᱹ ᱥᱟᱨᱱᱟ ᱡᱟᱦᱟᱸ ᱯᱷᱳᱴᱳ ᱨᱮᱯᱮ ᱧᱮᱞ ᱠᱮᱫ, ᱥᱟᱨᱱᱟ ᱥᱛᱷᱚᱞ ᱥᱚᱸᱜᱮ ᱪᱮᱫ ᱥᱚᱢᱯᱚᱨᱠᱚ? ᱦᱮᱸ, ᱟᱹᱰᱤ ᱞᱟᱹᱴᱩ ᱥᱚᱢᱯᱚᱨᱠᱚ ᱢᱮᱱᱟᱜᱼᱟ ᱟᱨ ᱵᱤᱵᱟᱫ ᱦᱚᱸ ᱢᱮᱱᱟᱜᱼᱟ᱾ ᱵᱤᱵᱟᱫ ᱦᱚᱸ ᱢᱮᱱᱟᱜᱼᱟ, ᱠᱟᱨᱚᱱ ᱟᱯᱮ ᱡᱟᱦᱟᱸ ᱯᱷᱳᱴᱳ ᱯᱮ ᱧᱮᱞ ᱠᱮᱫ, ᱚᱱᱟ ᱯᱷᱳᱴᱳ ᱥᱟᱢᱟᱝ ᱨᱮ ᱡᱟᱦᱟᱸ ᱫᱚ ᱯᱷᱞᱟᱭᱳᱵᱷᱟᱨ ᱨᱮᱭᱟᱜ ᱨᱮᱢᱯ ᱥᱮ ᱨᱮᱞᱤᱝ ᱥᱮ ᱵᱟᱝ, ᱚᱱᱟ ᱡᱟᱦᱟᱸ ᱯᱷᱞᱟᱭᱳᱵᱷᱟᱨ ᱨᱮᱭᱟᱜ ᱚᱱᱟ ᱥᱟᱭᱤᱰ ᱨᱮ ᱡᱟᱦᱟᱸ ᱫᱚ, ᱢᱟᱱᱮ ᱤᱭᱟᱹ ᱛᱟᱦᱮᱱ, ᱟᱵᱚᱣᱟᱜ ᱵᱟᱣᱩᱱᱰᱟᱨᱤ ᱞᱮᱠᱟ ᱛᱟᱦᱮᱱ ᱩᱥᱩᱞ ᱧᱚᱜ, ᱚᱱᱟ ᱡᱟᱦᱟᱸ ᱫᱚ ᱨᱮᱢᱯ ᱠᱚ ᱢᱮᱛᱟᱜ ᱠᱟᱱᱟ, ᱱᱚᱣᱟ ᱮᱠᱫᱚᱢ ᱛᱮ ᱢᱚᱱᱫᱤᱨ, ᱟᱵᱚᱣᱟᱜ ᱡᱟᱦᱟᱸ ᱥᱟᱨᱱᱟ ᱥᱛᱷᱚᱞ, ᱢᱟᱱᱮ ᱡᱟᱦᱮᱨ ᱜᱟᱲ ᱥᱟᱢᱟᱝ ᱨᱮ, ᱚᱱᱟ ᱠᱮᱱᱫᱨᱤᱭᱚ ᱥᱟᱨᱱᱟ ᱥᱛᱷᱚᱞ ᱥᱟᱢᱟᱝ ᱨᱮᱜᱮ ᱱᱤᱭᱟᱹ ᱯᱷᱞᱟᱭᱳᱵᱷᱟᱨ ᱨᱮᱭᱟᱜ ᱢᱩᱪᱟᱹᱫ ᱟᱠᱟᱱᱟ ᱦᱟᱸᱜ, ᱟᱨ ᱚᱱᱟᱛᱮ ᱚᱥᱩᱵᱤᱫᱷᱟ ᱫᱚ ᱦᱩᱭ ᱟᱠᱟᱱᱟ᱾ ᱛᱟᱦᱚᱞᱮ ᱱᱚᱜᱼᱚᱭ ᱱᱤᱭᱟᱹ ᱥᱟᱨᱱᱟ ᱥᱛᱷᱚᱞ ᱡᱟᱦᱟᱸ ᱟᱨ ᱡᱩᱢᱤ ᱦᱚᱸᱭ ᱦᱟᱛᱟᱣ ᱟᱠᱟᱫ ᱥᱚᱨᱠᱟᱨ ᱚᱱᱟ ᱯᱷᱞᱟᱭᱳᱵᱷᱟᱨ ᱠᱷᱟᱹᱛᱤᱨ ᱛᱮ, ᱯᱷᱞᱟᱭᱳᱵᱷᱟᱨ ᱠᱷᱟᱹᱛᱤᱨ ᱛᱮ, ᱟᱨ ᱱᱚᱣᱟ ᱯᱷᱞᱟᱭᱳᱵᱷᱟᱨ ᱡᱟᱛᱮ ᱥᱚᱢᱚᱥᱥᱟᱭ ᱛᱮᱭᱟᱨ ᱟᱠᱟᱫᱼᱟ, ᱟᱨ ᱯᱷᱞᱟᱭᱳᱵᱷᱟᱨ ᱡᱟᱛᱮ ᱱᱚᱣᱟ ᱥᱟᱢᱟᱝ ᱛᱮ ᱵᱟᱝ ᱛᱮᱭᱟᱨᱚᱜ ᱢᱟ, ᱱᱚᱣᱟ ᱞᱟᱹᱜᱤᱫ ᱛᱮ ᱟᱹᱫᱤᱵᱟᱹᱥᱤ ᱨᱮᱱ ᱜᱟᱛᱟᱠ ᱨᱮᱱ ᱡᱟᱦᱟᱸ ᱟᱹᱰᱤᱜᱟᱱ ᱥᱚᱝᱜᱚᱴᱷᱚᱱ ᱠᱚ ᱢᱮᱱᱟᱜ ᱠᱚᱣᱟ, ᱥᱟᱢᱟᱡᱤᱠ ᱠᱟᱹᱢᱤ ᱨᱮᱱ ᱥᱚᱝᱜᱚᱴᱷᱚᱱ ᱠᱚ, ᱩᱱᱠᱩ ᱠᱚ ᱵᱤᱨᱳᱫᱷ ᱟᱠᱟᱫᱼᱟ ᱠᱚ᱾ ᱟᱨ ᱱᱚᱝᱠᱟ ᱵᱤᱨᱳᱫᱷ ᱞᱮᱠᱟᱛᱮ ᱦᱚᱞᱟᱱᱚᱜ ᱪᱟᱞᱟᱣᱮᱱ 4 ᱡᱩᱱ ᱱᱚᱣᱟ 4 ᱡᱩᱱ ᱦᱚᱸᱠᱚ ᱵᱤᱨᱳᱫᱷ ᱟᱠᱟᱫᱼᱟ, ᱯᱩᱨᱟᱹ ᱡᱷᱟᱲᱠᱷᱚᱸᱰ ᱵᱚᱱᱫ ᱛᱟᱦᱮᱸ ᱠᱟᱱᱟ᱾ ᱟᱨ ᱚᱱᱟ ᱢᱟᱲᱟᱝ ᱨᱮᱦᱚᱸ ᱡᱟᱦᱟᱸ ᱥᱚᱨᱠᱟᱨ ᱠᱚ ᱵᱟᱰᱟᱭ ᱦᱚᱪᱚ ᱞᱮᱫᱮᱭᱟ, ᱡᱟᱦᱟᱸ ᱫᱚ ᱯᱷᱞᱟᱭᱳᱵᱷᱟᱨ ᱵᱮᱱᱟᱜ ᱠᱟᱱ, ᱩᱱ ᱚᱠᱛᱮ ᱠᱷᱚᱱ ᱜᱮ ᱱᱚᱣᱟ ᱨᱮᱭᱟᱜ ᱯᱨᱚᱫᱚᱨᱥᱚᱱ ᱫᱚ ᱦᱩᱭ ᱤᱫᱤᱜ ᱠᱟᱱᱟ᱾ ᱟᱨ ᱱᱚᱝᱠᱟ ᱜᱮ 22 ᱢᱟᱨᱪ 2025 ᱨᱮᱦᱚᱸ ᱠᱚ ᱥᱚᱨᱠᱟᱨ ᱠᱚ ᱪᱮᱛᱟᱣᱱᱤ ᱠᱚ ᱮᱢᱟᱫᱮ ᱛᱟᱦᱮᱱᱟ ᱟᱨ ᱱᱚᱝᱠᱟ ᱜᱮ ᱦᱚᱲᱛᱟᱞ ᱞᱮᱫᱼᱟ ᱠᱚ ᱡᱮ ᱱᱚᱣᱟ ᱡᱟᱦᱟᱸ ᱠᱮᱱᱫᱨᱤᱭᱚ ᱥᱟᱨᱱᱟ ᱥᱛᱷᱚᱞ ᱢᱮᱱᱟᱜ, ᱱᱚᱣᱟ ᱥᱟᱢᱟᱝ ᱛᱮᱫᱚ ᱡᱟᱛᱮ ᱯᱷᱞᱟᱭᱳᱵᱷᱟᱨ ᱵᱟᱝ ᱛᱮᱭᱟᱨᱚᱜ ᱢᱟ᱾ ᱟᱨ ᱠᱮᱱᱫᱨᱤᱭᱚ ᱥᱟᱨᱱᱟ ᱥᱛᱷᱚᱞ ᱨᱮᱭᱟᱜ ᱡᱟᱦᱟᱸ ᱠᱤᱪᱷᱩ ᱡᱩᱢᱤ ᱢᱮᱱᱟᱜ, ᱚᱱᱟ ᱯᱷᱞᱟᱭᱳᱵᱷᱟᱨ ᱨᱮᱦᱚᱸ ᱪᱟᱞᱟᱣ ᱟᱠᱟᱱᱟ᱾ ᱱᱚᱣᱟ ᱠᱚ ᱤᱫᱤ ᱠᱟᱛᱮ ᱟᱹᱰᱤ ᱟᱸᱴ ᱜᱮ ᱵᱤᱨᱳᱫᱷ ᱦᱩᱭ ᱞᱮᱱᱟ᱾ ᱢᱮᱱᱠᱷᱟᱱ ᱱᱩᱭ ᱡᱟᱦᱟᱸ ᱦᱮᱢᱚᱱᱛ ᱥᱚᱨᱮᱱ ᱡᱷᱟᱲᱠᱷᱚᱸᱰ ᱥᱚᱨᱠᱟᱨ, ᱱᱩᱭ ᱢᱟ ᱟᱹᱫᱤᱵᱟᱹᱥᱤ ᱠᱚᱨᱮᱱ ᱢᱟᱭ ᱵᱟᱝ ᱠᱟᱱᱟ᱾ ᱪᱮᱫᱟᱜ ᱥᱮ ᱱᱩᱭ ᱫᱚ ᱥᱤᱵᱩ ᱥᱚᱨᱮᱱ ᱨᱮᱱ ᱠᱚᱲᱟ ᱫᱚ ᱴᱷᱤᱠ ᱠᱟᱱ ᱜᱮᱭᱟᱭ, ᱢᱮᱱᱠᱷᱟᱱ ᱱᱩᱭ ᱫᱚ ᱫᱤᱠᱩ ᱴᱟᱭᱤᱯ ᱦᱮᱢᱚᱱᱛ ᱥᱚᱨᱮᱱ ᱠᱟᱱᱟᱭ᱾ ᱫᱤᱠᱩ ᱴᱟᱭᱤᱯ ᱦᱮᱢᱚᱱᱛ ᱥᱚᱨᱮᱱ ᱟᱯᱮ ᱢᱚᱡᱽ ᱛᱮ ᱴᱷᱤᱠᱟᱹᱭᱮ ᱯᱮ, ᱪᱮᱫᱟᱜ ᱥᱮ ᱱᱩᱭ ᱫᱚ ᱟᱹᱫᱤᱵᱟᱹᱥᱤᱭᱟᱜ ᱠᱟᱛᱷᱟ ᱦᱚᱸ ᱵᱟᱭ ᱟᱸᱡᱚᱢᱟ, ᱥᱟᱱᱛᱟᱲᱟᱜ ᱠᱟᱛᱷᱟ ᱦᱚᱸ ᱵᱟᱭ ᱟᱸᱡᱚᱢᱟ᱾ ᱟᱯᱮ ᱱᱚᱜᱼᱚᱭ ᱧᱮᱞ ᱯᱮ, ᱵᱮᱥ ᱠᱚᱭᱮᱠ ᱫᱤᱱ ᱞᱟᱦᱟ ᱨᱮᱭᱟᱜ ᱠᱟᱱ ᱜᱮᱭᱟ, ᱱᱚᱜᱼᱚᱭ ᱡᱟᱦᱟᱸ ᱟᱯᱮ ᱱᱚᱣᱟ ᱠᱮᱫᱟᱨᱱᱟᱛᱷ ᱨᱮ ᱪᱟᱞᱟᱣ ᱞᱮᱱ, ᱠᱮᱫᱟᱨᱱᱟᱛᱷ ᱠᱷᱚᱱ ᱦᱮᱡ ᱠᱟᱛᱮ ᱥᱤᱫᱷᱟᱹ ᱛᱤᱦᱤᱧ 5 ᱡᱩᱱ ᱠᱟᱱᱟ, ᱛᱤᱦᱤᱧ 5 ᱡᱩᱱ ᱦᱤᱞᱳᱜ ᱱᱚᱣᱟ ᱥᱤᱢᱨᱟᱱ ᱴᱚᱞᱤ ᱯᱷᱞᱟᱭᱳᱵᱷᱟᱨ ᱨᱮ ᱦᱮᱡ ᱠᱟᱛᱮ ᱱᱚᱣᱟᱭ ᱛᱤᱦᱤᱧ ᱮ ᱩᱫᱽᱜᱷᱟᱴᱚᱱ ᱠᱮᱫᱟ᱾ ᱛᱤᱦᱤᱧ 12ᱴᱟ ᱠᱚᱛᱮ, 12ᱴᱟ ᱯᱚᱨᱮ ᱥᱮ 12ᱴᱟ ᱠᱚᱛᱮ ᱛᱤᱦᱤᱧ ᱩᱫᱽᱜᱷᱟᱴᱚᱱ ᱠᱮᱫᱟ ᱛᱤᱦᱤᱧ᱾ ᱛᱟᱦᱚᱞᱮ ᱟᱹᱫᱤᱵᱟᱹᱥᱤ ᱠᱚᱣᱟᱜ ᱡᱟᱦᱟᱸ ᱥᱟᱨᱱᱟ ᱥᱛᱷᱚᱞ ᱨᱮᱭᱟᱜ ᱡᱚᱢᱤ ᱪᱟᱞᱟᱣ ᱠᱟᱱ ᱯᱷᱞᱟᱭᱳᱵᱷᱟᱨ ᱨᱮ, ᱱᱚᱣᱟ ᱠᱷᱟᱹᱛᱤᱨ ᱛᱮ ᱡᱟᱦᱟᱱᱟᱜ ᱢᱩᱟᱣᱡᱟ ᱮᱢᱚᱜ ᱞᱟᱹᱠᱛᱤ ᱛᱟᱦᱮᱸ ᱠᱟᱱᱟ᱾ ᱟᱨ ᱱᱚᱣᱟ ᱦᱚᱸ ᱞᱟᱹᱠᱛᱤ ᱛᱟᱦᱮᱸ ᱠᱟᱱᱟ, ᱯᱷᱞᱟᱭᱳᱵᱷᱟᱨ ᱡᱩᱫᱤ ᱵᱮᱱᱟᱜ ᱠᱷᱟᱡ, ᱛᱟᱦᱚᱞᱮ ᱥᱟᱺᱜᱤᱧ ᱨᱮ ᱥᱮᱱ ᱠᱟᱛᱮ, ᱢᱟᱱᱮ ᱯᱷᱞᱟᱭᱳᱵᱷᱟᱨ ᱨᱮᱢᱟ ᱛᱟᱞᱟ ᱞᱟᱛᱟᱨ ᱨᱮᱢᱟ ᱠᱷᱚᱸᱰᱨᱚᱝ ᱛᱟᱦᱮᱱ ᱜᱮᱭᱟ, ᱟᱭᱢᱟ ᱰᱷᱮᱨ ᱥᱯᱮᱥ ᱛᱟᱦᱮᱱ ᱜᱮᱭᱟ, ᱛᱚ ᱚᱱᱠᱟ ᱜᱮ ᱚᱱᱟ ᱯᱷᱞᱟᱭᱳᱵᱷᱟᱨ ᱨᱮ ᱟᱨᱦᱚᱸ ᱥᱟᱺᱜᱤᱧ ᱧᱚᱜ ᱨᱮ ᱪᱟᱞᱟᱣ ᱠᱟᱛᱮ ᱢᱩᱪᱟᱹᱫᱚᱜ ᱢᱟ᱾ ᱢᱮᱱᱠᱷᱟᱱ ᱚᱱᱠᱟ ᱵᱟᱝ ᱢᱩᱪᱟᱹᱫ ᱦᱚᱪᱚ ᱠᱟᱛᱮ ᱮᱠᱫᱚᱢ ᱛᱮ ᱱᱚᱣᱟ ᱠᱮᱱᱫᱨᱤᱭᱚ ᱥᱟᱨᱱᱟ ᱥᱛᱷᱚᱞ ᱚᱠᱟᱨᱮ ᱢᱮᱱᱟᱜᱼᱟ, ᱚᱸᱰᱮ ᱜᱮ ᱥᱮᱱ ᱠᱟᱛᱮ ᱧᱩᱨᱦᱟᱹᱣ ᱟᱠᱟᱱᱟ᱾ ᱟᱨ ᱮᱠᱫᱚᱢ ᱛᱮ ᱚᱱᱮ ᱧᱮᱞᱮᱫ ᱠᱟᱱ ᱜᱮᱭᱟ ᱯᱮ ᱯᱷᱳᱴᱳ ᱨᱮ ᱡᱮ ᱮᱠᱫᱚᱢ ᱜᱮᱴ ᱥᱟᱢᱟᱝ ᱨᱮᱜᱮ ᱯᱷᱞᱟᱭᱳᱵᱷᱟᱨ ᱨᱮᱭᱟᱜ ᱚᱱᱟ ᱨᱮᱢᱯ ᱠᱚ ᱥᱮ ᱨᱮᱞᱤᱝ ᱠᱚ, ᱚᱱᱟ ᱯᱮ ᱧᱮᱞ ᱧᱟᱢᱮᱫ ᱠᱟᱱᱟ᱾ ᱛᱟᱦᱚᱞᱮ ᱪᱮᱫ ᱤᱧᱡᱤᱱᱤᱭᱟᱨ, ᱢᱟᱱᱮ ᱚᱱᱟ ᱡᱟᱦᱟᱸ ᱫᱚ ᱱᱚᱜᱼᱚᱭ ᱯᱷᱞᱟᱭᱳᱵᱷᱟᱨ ᱡᱟᱦᱟᱸ ᱤᱧᱡᱤᱱᱤᱭᱟᱨ ᱮ ᱦᱟᱛᱟᱣ ᱟᱠᱟᱫ, ᱩᱱᱤ ᱪᱮᱫ ᱮ ᱢᱮᱱ ᱠᱮᱫᱟ, ᱚᱱᱟᱜᱮ ᱡᱷᱟᱲᱠᱷᱚᱸᱰ ᱥᱚᱨᱠᱟᱨ ᱮ ᱟᱸᱡᱚᱢ ᱠᱮᱫᱟ? ᱥᱮ ᱰᱷᱮᱨ ᱴᱟᱠᱟᱭ ᱡᱚᱢ ᱠᱮᱫ ᱠᱷᱟᱹᱛᱤᱨ ᱛᱮ ᱱᱚᱣᱟ ᱫᱚᱭ ᱱᱚᱝᱠᱟ ᱫᱚᱭ ᱠᱚᱨᱟᱣ ᱠᱮᱫᱟ, ᱥᱮ ᱟᱹᱫᱤᱵᱟᱹᱥᱤ ᱵᱤᱨᱳᱫᱷ ᱨᱮ ᱠᱟᱹᱢᱤ ᱞᱟᱹᱜᱤᱫ ᱛᱮᱜᱮ ᱱᱚᱝᱠᱟᱭ ᱠᱟᱹᱢᱤ ᱫᱚᱭ ᱠᱚᱨᱟᱣ ᱦᱚᱪᱚ ᱠᱮᱫᱟ, ᱡᱟᱦᱟᱸ ᱫᱚ ᱱᱚᱣᱟ ᱮᱠᱫᱚᱢ ᱛᱮ ᱚᱱᱟ ᱠᱮᱱᱫᱨᱤᱭᱚ ᱥᱟᱨᱱᱟ ᱥᱛᱷᱚᱞ ᱡᱟᱦᱟᱸ ᱢᱮᱱᱟᱜᱼᱟ, ᱚᱱᱟ ᱥᱟᱢᱟᱝ ᱨᱮᱜᱮ ᱱᱚᱣᱟ ᱯᱷᱞᱟᱭᱳᱵᱷᱟᱨ ᱨᱮᱭᱟᱜ ᱢᱩᱪᱟᱹᱫ ᱫᱚᱭ ᱢᱩᱪᱟᱹᱫ ᱦᱚᱪᱚ ᱟᱠᱟᱫᱼᱟ᱾ ᱠᱚᱨᱟᱣ ᱫᱟᱲᱮ ᱠᱮᱭᱟ, ᱚᱱᱟ ᱠᱷᱚᱱ ᱥᱟᱺᱜᱤᱧ ᱨᱮ ᱥᱮᱱ ᱠᱟᱛᱮ ᱢᱩᱪᱟᱹᱫ ᱠᱚᱜᱼᱟ, ᱯᱷᱞᱟᱭᱳᱵᱷᱟᱨ ᱨᱮᱭᱟᱜ ᱡᱟᱦᱟᱸ ᱢᱩᱪᱟᱹᱫ ᱛᱟᱦᱮᱸ ᱠᱚᱜᱼᱟ, ᱚᱱᱟ ᱫᱚ ᱥᱟᱺᱜᱤᱧ ᱧᱚᱜ ᱨᱮ ᱢᱩᱪᱟᱹᱫ ᱠᱚᱜᱼᱟ᱾ ᱛᱟᱦᱚᱞᱮ ᱡᱟᱦᱟᱸ ᱠᱮᱱᱫᱨᱤᱭᱚ ᱥᱟᱨᱱᱟ ᱥᱛᱷᱚᱞ ᱢᱮᱱᱟᱜᱼᱟ, ᱚᱱᱟ ᱛᱟᱞᱟ ᱨᱮᱭᱟᱜ ᱥᱯᱮᱥ ᱛᱟᱦᱮᱸ ᱠᱚᱜᱼᱟ, ᱡᱟᱭᱜᱟ ᱛᱟᱦᱮᱸ ᱠᱚᱜᱼᱟ, ᱟᱨ ᱚᱸᱰᱮ ᱡᱟᱦᱟᱸ ᱫᱚ ᱥᱟᱨᱦᱩᱞ ᱦᱩᱭᱩᱜ ᱠᱟᱱᱟ, ᱥᱮ ᱵᱟᱝ ᱟᱵᱚ ᱡᱟᱦᱟᱸ ᱫᱚ ᱥᱟᱨᱱᱟ ᱠᱚ ᱫᱷᱚᱨᱚᱢ ᱨᱮᱱ ᱫᱷᱚᱨᱚᱢᱟᱵᱚᱞᱚᱢᱵᱤ ᱡᱟᱦᱟᱸ ᱢᱮᱱᱟᱜ ᱠᱚᱣᱟ, ᱱᱩᱠᱩ ᱠᱚ ᱡᱟᱦᱟᱸ ᱠᱚ ᱨᱮᱞᱤᱭᱮᱫ ᱠᱟᱱᱟ ᱠᱚ ᱥᱮ ᱯᱩᱡᱟᱹ ᱯᱟᱨᱵᱚᱱ ᱞᱟᱹᱜᱤᱫ ᱥᱮ ᱚᱸᱰᱮ ᱵᱚᱸᱜᱟ ᱵᱩᱨᱩ ᱞᱟᱹᱜᱤᱫ ᱡᱟᱦᱟᱸᱭ ᱠᱚᱠᱚ ᱦᱤᱡᱩᱜ ᱟᱠᱚ, ᱛᱟᱦᱞᱮ ᱩᱱᱠᱩ ᱠᱚ ᱞᱟᱹᱜᱤᱫ ᱡᱟᱦᱟᱸ ᱫᱤᱠᱠᱟᱛ ᱠᱚ ᱵᱟᱝ ᱦᱩᱭ ᱠᱚᱜᱼᱟ᱾ ᱟᱨ ᱥᱟᱵᱷᱟᱵᱤᱠ ᱠᱟᱛᱷᱟ ᱠᱟᱱᱟ ᱡᱮ ᱢᱤᱫᱴᱮᱱ ᱵᱚᱸᱜᱟ ᱵᱩᱨᱩ ᱡᱟᱭᱜᱟ ᱠᱟᱱᱟ, ᱱᱚᱣᱟ ᱥᱟᱢᱟᱝ ᱨᱮ ᱥᱯᱮᱥ ᱛᱟᱦᱮᱱᱚᱜ ᱢᱟ, ᱡᱟᱭᱜᱟ ᱛᱟᱦᱮᱱᱚᱜ ᱢᱟ, ᱟᱨ ᱜᱟᱹᱰᱤ ᱜᱷᱚᱲᱟ ᱠᱚ ᱨᱮᱭᱟᱜ ᱵᱷᱤᱲ ᱵᱷᱟᱲ ᱵᱟᱝ ᱛᱟᱦᱮᱱᱚᱜ ᱢᱟ, ᱱᱚᱣᱟ ᱫᱚ ᱢᱤᱫᱴᱮᱱ ᱵᱷᱟᱜᱮ ᱠᱟᱱᱟ᱾ ᱠᱟᱨᱚᱱ ᱫᱩᱨᱜᱷᱚᱴᱚᱱᱟ ᱛᱤᱱ ᱥᱚᱢᱚᱭ ᱪᱮᱫ ᱠᱚ ᱦᱩᱭ ᱫᱟᱲᱮᱭᱟᱜᱼᱟ ᱵᱟᱝ ᱢᱮᱱᱚᱜᱚᱜ ᱠᱟᱱᱟ᱾ ᱛᱚ ᱱᱚᱣᱟ ᱠᱚ ᱧᱮᱞ ᱠᱟᱛᱮ ᱟᱹᱫᱤᱵᱟᱹᱥᱤ ᱠᱚ ᱟᱹᱰᱤ ᱟᱸᱴ ᱠᱚ ᱠᱳᱥᱤᱥ ᱠᱮᱫ ᱜᱮᱭᱟ ᱱᱤᱭᱟᱹ ᱯᱷᱞᱟᱭᱳᱵᱷᱟᱨ ᱡᱟᱛᱮ ᱱᱚᱣᱟ ᱥᱟᱢᱟᱝ ᱨᱮ ᱵᱟᱝ ᱢᱩᱪᱟᱹᱫᱚᱜ ᱢᱟ ᱟᱨ ᱵᱟᱝ ᱦᱩᱭᱩᱜᱚᱜ ᱢᱟ, ᱱᱚᱣᱟ ᱠᱷᱟᱹᱛᱤᱨ ᱛᱮ᱾ ᱟᱨ ᱱᱚᱣᱟ ᱠᱮᱱᱫᱨᱤᱭᱚ ᱥᱟᱨᱱᱟ ᱥᱛᱷᱚᱞ ᱨᱮᱭᱟᱜ ᱡᱟᱦᱟᱸ ᱵᱤᱞᱰᱤᱝ ᱯᱮ ᱧᱮᱞᱮᱫ ᱠᱟᱱ, ᱱᱚᱣᱟ ᱵᱤᱞᱰᱤᱝ ᱨᱮᱭᱟᱜ ᱡᱟᱦᱟᱸ ᱯᱨᱚᱯᱟᱨᱴᱤ ᱢᱮᱱᱟᱜᱼᱟ ᱥᱮ ᱱᱚᱣᱟ ᱠᱮᱱᱫᱨᱤᱭᱚ ᱥᱟᱨᱱᱟ ᱥᱛᱷᱚᱞ ᱨᱮᱭᱟᱜ ᱯᱨᱚᱯᱟᱨᱴᱤ ᱡᱟᱦᱟᱸ ᱢᱮᱱᱟᱜᱼᱟ, ᱱᱚᱣᱟ ᱯᱷᱞᱟᱭᱳᱵᱷᱟᱨ ᱨᱮ ᱪᱟᱞᱟᱣ ᱠᱟᱱᱟ, ᱱᱚᱣᱟ ᱨᱮᱭᱟᱜ ᱢᱩᱣᱡᱟ ᱥᱮ ᱡᱟᱦᱟᱱᱟᱜ ᱠᱷᱚᱛᱤ ᱯᱩᱨᱚᱱ ᱚᱱᱠᱟ ᱦᱚᱸ ᱡᱟᱦᱟᱱᱟᱜ ᱠᱚ ᱧᱟᱢ ᱟᱠᱟᱫ ᱥᱮ ᱵᱟᱝ, ᱱᱚᱣᱟ ᱨᱮᱭᱟᱜ ᱯᱨᱩᱯᱷ ᱵᱟᱵᱚᱱ ᱧᱟᱢ ᱟᱠᱟᱫ, ᱢᱮᱱᱠᱷᱟᱱ ᱵᱤᱨᱳᱫᱷ ᱟᱠᱟᱫᱼᱟ ᱠᱚ᱾ ᱢᱮᱱᱠᱷᱟᱱ ᱱᱚᱜᱼᱚᱭ ᱤᱧ ᱞᱟᱹᱭ ᱠᱮᱫ ᱫᱤᱠᱩ ᱴᱟᱭᱤᱯ ᱥᱟᱱᱛᱟᱲ, ᱱᱩᱭ ᱫᱚ ᱡᱟᱦᱟᱸᱭ ᱵᱷᱳᱴ ᱯᱮ ᱮᱢᱟᱭ ᱠᱟᱱ, ᱢᱚᱡᱽ ᱛᱮ ᱥᱯᱚᱥᱴᱚ ᱵᱩᱡᱷᱟᱹᱣ ᱠᱟᱜ ᱯᱮ, ᱱᱩᱭ ᱫᱚ ᱫᱤᱠᱩ ᱴᱟᱭᱤᱯ ᱥᱟᱱᱛᱟᱲ ᱠᱟᱱᱟᱭ, ᱫᱤᱠᱩ ᱴᱟᱭᱤᱯ ᱥᱤᱮᱢ ᱦᱮᱢᱚᱱᱛ ᱥᱚᱨᱮᱱ ᱠᱟᱱᱟᱭ᱾ ᱥᱤᱵᱩ ᱥᱚᱨᱮᱱ ᱫᱚᱭ ᱵᱟᱝ ᱠᱟᱱᱟ, ᱥᱤᱵᱩ ᱥᱚᱨᱮᱱ ᱞᱮᱠᱟ ᱫᱚ ᱟᱨ ᱵᱟᱭ ᱛᱟᱦᱮᱸ ᱟᱠᱟᱱᱟ, ᱟᱨ ᱩᱱᱤᱭᱟᱜ ᱢᱟᱭᱟᱢ ᱫᱚ ᱦᱮᱱᱟᱜᱼᱟ ᱥᱮ ᱵᱟᱝ ᱵᱟᱵᱚᱱ ᱵᱟᱰᱟᱭᱟ᱾ ᱠᱟᱨᱚᱱ ᱡᱷᱟᱲᱠᱷᱚᱸᱰ ᱡᱚᱠᱷᱚᱱ ᱛᱮᱭᱟᱨ ᱞᱮᱱᱟ, ᱱᱚᱣᱟ ᱫᱚ ᱟᱹᱫᱤᱵᱟᱹᱥᱤ ᱠᱚ ᱞᱟᱹᱜᱤᱫ ᱜᱮ ᱛᱮᱭᱟᱨ ᱞᱮᱱᱟ, ᱢᱮᱱᱠᱷᱟᱱ ᱛᱮᱦᱮᱧ ᱫᱚ ᱫᱤᱠᱩ ᱠᱚ ᱞᱟᱹᱜᱤᱫ ᱜᱮ ᱡᱷᱟᱲᱠᱷᱚᱸᱰ ᱛᱮᱭᱟᱨᱚᱜ ᱠᱟᱱᱟ ᱟᱨ ᱛᱮᱭᱟᱨ ᱫᱟᱭ᱾ ᱚᱠᱚᱭᱮ ᱛᱮᱭᱟᱨ ᱫᱟ? ᱱᱩᱭ ᱥᱤᱮᱢ ᱦᱮᱢᱚᱱᱛ ᱥᱚᱨᱮᱱ ᱜᱮ ᱛᱮᱭᱟᱨ ᱫᱟ, ᱟᱵᱚ ᱱᱚᱰᱮ ᱵᱚᱱ ᱧᱮᱞ ᱫᱟ᱾ ᱠᱟᱨᱚᱱ ᱦᱟᱱᱮ ᱠᱮᱫᱟᱨᱱᱟᱛᱷ ᱮ ᱪᱟᱞᱟᱣ ᱮᱱᱟ, ᱯᱷᱳᱴᱳ ᱠᱚᱭ ᱛᱩᱞᱟᱹᱣ ᱠᱮᱫᱟ, ᱟᱨᱦᱚᱸ ᱦᱮᱡ ᱮᱱᱟ ᱛᱮᱦᱮᱧ 5 ᱛᱟᱹᱨᱤᱠᱷ, ᱢᱟᱱᱮ ᱵᱮᱥ ᱠᱚᱭᱮᱠ ᱫᱤᱱ ᱞᱟᱦᱟ ᱨᱮᱜᱮ ᱦᱮᱡ ᱞᱮᱱᱟ, ᱛᱮᱦᱮᱧ 5 ᱛᱟᱹᱨᱤᱠᱷ, ᱛᱮᱦᱮᱧ ᱱᱚᱣᱟᱭ ᱩᱫᱽᱵᱳᱫᱚᱱ ᱫᱟ᱾ ᱟᱨ ᱩᱫᱽᱵᱳᱫᱚᱱ ᱠᱮᱫᱟᱭ, ᱱᱤᱛᱚᱜ ᱫᱚ ᱯᱷᱞᱟᱭᱳᱵᱷᱟᱨ ᱪᱟᱞᱟᱜᱼᱟ᱾ ᱥᱚᱢᱚᱥᱥᱟ ᱦᱩᱭᱩᱜᱼᱟ, ᱜᱚᱡ ᱠᱷᱟᱡ ᱫᱚ ᱜᱚᱡᱚᱜ ᱢᱮ, ᱟᱹᱫᱤᱵᱟᱹᱥᱤ ᱜᱮ ᱜᱚᱡᱚᱜᱚᱜ ᱢᱮ, ᱟᱨ ᱥᱚᱢᱚᱥᱥᱟ ᱦᱩᱭᱩᱜ ᱠᱷᱟᱡ ᱫᱚ ᱚᱠᱚᱭ ᱱᱤᱭᱟᱹ ᱡᱟᱦᱮᱨ ᱜᱟᱲ ᱨᱮᱯᱮ ᱦᱤᱡᱩᱜᱼᱟ, ᱩᱱᱠᱩ ᱠᱚᱣᱟᱜ ᱜᱮ ᱥᱚᱢᱚᱥᱥᱟ ᱦᱩᱭᱩᱜ ᱢᱟ, ᱱᱚᱝᱠᱟᱭ ᱠᱷᱚᱡᱚᱜᱚᱜ ᱠᱟᱱᱟ᱾ ᱱᱚᱣᱟ ᱠᱚ ᱠᱷᱟᱹᱛᱤᱨ ᱛᱮᱜᱮ ᱱᱚᱝᱠᱟ ᱦᱩᱭᱩᱜᱚᱜ ᱠᱟᱱᱟ᱾ ᱛᱚ ᱟᱯᱮ ᱴᱷᱮᱱ ᱱᱚᱜᱼᱚ ᱱᱚᱣᱟᱧ ᱥᱚᱫᱚᱨ ᱠᱮᱫ, ᱱᱚᱣᱟ ᱠᱚ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮ ᱡᱟᱹᱨᱩᱲ ᱯᱮ ᱚᱞᱟ᱾ ᱟᱨ ᱥᱚᱸᱜᱮ ᱛᱮ ᱥᱮᱭᱟᱨ ᱠᱚᱯᱮ, ᱡᱷᱟᱲᱠᱷᱚᱸᱰᱤ ᱠᱚ ᱛᱤᱱᱟᱹᱜ ᱢᱮᱱᱟᱜ ᱠᱚᱣᱟ, ᱩᱱᱠᱩ ᱵᱟᱰᱟᱭ ᱦᱚᱪᱚ ᱠᱚ ᱨᱮᱭᱟᱜ ᱞᱟᱹᱠᱛᱤ ᱢᱮᱱᱟᱜᱼᱟ ᱡᱮ ᱱᱩᱭ ᱟᱵᱚᱨᱮᱱ ᱫᱤᱠᱩ ᱴᱟᱭᱤᱯ ᱥᱟᱱᱛᱟᱲᱮ ᱵᱮᱱᱟᱣ ᱪᱟᱞᱟᱜ ᱠᱟᱱᱟ ᱥᱮ ᱵᱮᱱᱟᱣ ᱟᱠᱟᱱᱟᱭ᱾ ᱟᱨ ᱱᱟᱣᱟ ᱜᱮ ᱠᱷᱟᱡ ᱯᱮ ᱥᱟᱵᱥᱠᱨᱟᱭᱤᱵ ᱠᱟᱜ ᱯᱮ ᱟᱨ ᱮᱢ ᱞᱟᱭᱤᱵᱷ 6380 ᱤᱭᱩᱴᱩᱵᱽ ᱪᱮᱱᱮᱞ ᱨᱮ ᱤᱧ ᱜᱮ ᱵᱷᱤᱢ ᱥᱚᱨᱮᱱ, ᱟᱨ ᱱᱚᱣᱟ ᱫᱚ ᱥᱩᱢᱩᱝ ᱤᱭᱩᱴᱩᱵᱽ ᱨᱮᱜᱮ ᱧᱟᱢᱚᱜᱚᱜᱼᱟ᱾ ᱡᱚᱦᱟᱨ᱾